ᱥᱟᱱᱛᱟᱲᱤ ᱥᱤᱝᱜᱚᱨ ᱢᱚᱧᱡᱩ ᱢᱩᱨᱢᱩ ᱤᱫᱤ ᱠᱟᱛᱮ ᱱᱤᱛᱚᱝ ᱡᱳᱨᱫᱟᱨ ᱠᱚᱱᱴᱨᱳᱵᱷᱟᱨᱥᱤ ᱥᱳᱥᱟᱞ ᱢᱤᱰᱤᱭᱟ ᱨᱮ ᱧᱮᱞ ᱧᱟᱢᱚᱜ ᱠᱟᱱᱟ᱾ ᱚᱠᱚᱭ ᱟᱡ ᱪᱮᱛᱟᱱ ᱨᱮ ᱟᱨᱳᱯ ᱮ ᱞᱟᱜᱟᱣᱮᱫᱼᱟ ᱫᱚ ᱪᱷᱟᱹᱛᱤᱠ ᱠᱚᱲᱟ ᱨᱮ ᱡᱟᱶᱟᱭᱚᱜ ᱠᱟᱱᱟᱭ, ᱪᱷᱟᱹᱛᱤᱠ ᱠᱚᱲᱟ ᱥᱟᱞᱟᱜ ᱛᱟᱭ ᱨᱤᱞᱮᱥᱚᱱ ᱢᱮᱱᱟᱜ ᱟᱠᱟᱫᱼᱟ, ᱱᱚᱝᱠᱟ ᱟᱹᱰᱤ ᱟᱭᱢᱟ ᱟᱡ ᱪᱮᱛᱟᱱ ᱨᱮ ᱟᱨᱳᱯ ᱞᱟᱜᱟᱜ ᱠᱟᱱᱟ᱾ ᱢᱮᱱᱫᱚ ᱟᱵᱚ ᱚᱱᱟ ᱟᱨᱳᱯ ᱥᱮᱫ ᱫᱚ ᱵᱟᱝ ᱵᱚ ᱪᱟᱞᱟᱜᱼᱟ᱾ ᱟᱡᱟᱜ ᱯᱟᱨᱥᱚᱱᱟᱞ ᱞᱟᱭᱤᱯᱷ ᱠᱟᱱᱟ, ᱟᱡ ᱪᱮᱫ ᱮ ᱪᱮᱠᱟ ᱟᱠᱟᱫᱼᱟ, ᱪᱮᱫ ᱵᱟᱭ ᱪᱮᱠᱟ ᱟᱠᱟᱫᱼᱟ, ᱚᱱᱟ ᱫᱚ ᱟᱡ ᱜᱮᱭ ᱵᱟᱲᱟᱭ ᱟᱠᱟᱫᱼᱟ᱾ ᱢᱮᱱᱫᱚ ᱥᱤᱝᱜᱚᱨ ᱢᱚᱧᱡᱩ ᱢᱩᱨᱢᱩ ᱟᱡᱟᱜ ᱥᱮᱨᱮᱧ ᱠᱮᱨᱤᱭᱚᱨ ᱪᱮᱛᱟᱱ ᱨᱮ ᱡᱳᱨᱫᱟᱨ ᱯᱨᱚᱦᱟᱨ ᱧᱮᱞ ᱧᱟᱢ ᱟᱠᱟᱱᱟ᱾ ᱱᱚᱣᱟ ᱠᱚᱱᱴᱨᱳᱵᱷᱟᱨᱥᱤ ᱮᱦᱚᱵ ᱟᱠᱟᱱᱟ ᱡᱟᱦᱟᱸ ᱫᱚ ᱡᱟᱱᱩᱣᱟᱨᱤ ᱠᱚᱨᱮ ᱠᱷᱚᱱᱟᱜ᱾ ᱡᱟᱱᱩᱣᱟᱨᱤ ᱠᱚᱨᱮ ᱠᱷᱚᱱᱟᱜ ᱮᱦᱚᱵ ᱟᱠᱟᱱ ᱨᱮᱦᱚᱸ ᱢᱚᱧᱡᱩ ᱢᱩᱨᱢᱩ ᱱᱚᱣᱟ ᱠᱚ ᱡᱮᱛᱮ ᱤᱜᱱᱳᱨ ᱮᱫ ᱛᱟᱦᱮᱱᱮ, ᱯᱷᱮᱠ ᱵᱷᱤᱰᱤᱭᱳ ᱢᱮᱱ ᱠᱟᱛᱮ᱾ ᱢᱮᱱᱫᱚ ᱡᱤᱛᱠᱟᱹᱨ ᱢᱩᱵᱷᱤ ᱨᱮ ᱟᱡᱟᱜ ᱥᱮᱨᱮᱧ ᱛᱟᱦᱮᱸ ᱠᱟᱱᱟ᱾ ᱱᱚᱣᱟ ᱠᱚᱱᱴᱨᱳᱵᱷᱟᱨᱥᱤ ᱮᱦᱚᱵ ᱮᱱ ᱛᱟᱭᱚᱢ ᱡᱤᱛᱠᱟᱹᱨ ᱢᱩᱵᱷᱤ ᱠᱷᱚᱱᱟᱜ ᱟᱡᱟᱜ ᱥᱮᱨᱮᱧ ᱠᱚ ᱚᱰᱚᱠ ᱜᱤᱰᱤ ᱠᱟᱫᱟ ᱟᱨ ᱚᱸᱰᱮ ᱟᱡ ᱵᱟᱝ ᱠᱚ ᱤᱫᱤ ᱞᱮᱫᱮᱭᱟ᱾ ᱵᱟᱝ ᱠᱚ ᱤᱫᱤ ᱞᱮᱫᱮ ᱛᱟᱭᱚᱢ ᱢᱚᱧᱡᱩ ᱢᱩᱨᱢᱩ ᱵᱟᱫᱽᱫᱷᱚ ᱮᱱᱟᱭ ᱱᱚᱣᱟ ᱠᱚᱨᱮᱱᱟᱜ ᱢᱤᱫᱴᱟᱝ ᱨᱤᱯᱞᱮ ᱵᱷᱤᱰᱤᱭᱳ ᱟᱹᱜᱩ, ᱡᱟᱦᱟᱸ ᱫᱚ 5 ᱢᱟᱦᱟ ᱢᱟᱲᱟᱝ ᱨᱮ ᱱᱚᱣᱟ ᱨᱤᱯᱞᱮ ᱵᱷᱤᱰᱤᱭᱳᱭ ᱟᱹᱜᱩ ᱟᱠᱟᱫᱼᱟ᱾ ᱟᱨ ᱥᱟᱱᱟᱢᱟᱜ ᱚᱸᱰᱮ ᱞᱟᱹᱭ ᱟᱠᱟᱫᱼᱟᱭ ᱫᱚ ᱱᱚᱣᱟ ᱫᱚ ᱯᱷᱮᱠ ᱵᱷᱤᱰᱤᱭᱳ ᱠᱚ ᱵᱮᱱᱟᱣ ᱟᱠᱟᱫᱼᱟ, ᱦᱟᱹᱱᱤ ᱱᱟᱹᱭ ᱥᱟᱞᱟᱜ ᱤᱧ ᱠᱚ ᱡᱚᱠᱷᱟᱭᱤᱧ ᱠᱟᱱᱟ ᱢᱮᱱᱛᱮ ᱟᱡ ᱮ ᱞᱟᱹᱭ ᱥᱚᱫᱚᱨ ᱟᱠᱟᱫᱼᱟ᱾ ᱢᱮᱱᱠᱷᱟᱱ ᱚᱱᱟ ᱛᱤᱱᱟᱹᱝ ᱥᱟᱹᱨᱤ ᱪᱮ ᱚᱱᱟ ᱛᱤᱱᱟᱹᱝ ᱠᱷᱟᱹᱞᱤ, ᱚᱱᱟ ᱨᱮᱢᱟ ᱵᱟᱝ ᱵᱚ ᱪᱟᱞᱟᱜᱼᱟ᱾ ᱢᱮᱱᱠᱷᱟᱱ ᱟᱡᱟᱜ ᱨᱤᱯᱞᱮ ᱵᱷᱤᱰᱤᱭᱳ ᱦᱮᱡ ᱮᱱ ᱛᱟᱭᱚᱢ ᱵᱟᱲᱟᱭᱚᱜ ᱠᱟᱱᱟ ᱫᱚ ᱢᱚᱧᱡᱩ ᱢᱩᱨᱢᱩᱣᱟᱜ ᱥᱮᱨᱮᱧ ᱠᱮᱨᱤᱭᱚᱨ ᱪᱮᱛᱟᱱ ᱨᱮ ᱥᱚᱠᱛᱚ ᱟᱜᱷᱟᱛ ᱦᱮᱡ ᱟᱠᱟᱱᱟ᱾ ᱢᱚᱧᱡᱩ ᱢᱩᱨᱢᱩᱣᱟᱜ ᱥᱮᱨᱮᱧ ᱡᱟᱦᱟᱸ ᱫᱚ ᱡᱤᱛᱠᱟᱹᱨ ᱢᱩᱵᱷᱤ ᱠᱷᱚᱱᱟᱜ ᱟᱡᱟᱜ ᱥᱮᱨᱮᱧ ᱠᱚ ᱚᱰᱚᱠ ᱠᱮᱭᱟ, ᱤᱱᱟᱹ ᱛᱟᱭᱚᱢ ᱮᱱᱟᱝ ᱜᱮ ᱱᱚᱣᱟ ᱨᱤᱯᱞᱮ ᱵᱷᱤᱰᱤᱭᱳᱭ ᱟᱹᱜᱩ ᱟᱠᱟᱫᱼᱟ᱾ ᱱᱚᱣᱟ ᱨᱤᱯᱞᱮ ᱵᱷᱤᱰᱤᱭᱳ ᱠᱷᱚᱱ ᱵᱟᱲᱟᱭᱚᱜ ᱠᱟᱱᱟ ᱫᱚ ᱢᱚᱧᱡᱩ ᱢᱩᱨᱢᱩ ᱟᱡᱟᱜ ᱥᱮᱨᱮᱧ ᱠᱮᱨᱤᱭᱚᱨ ᱪᱮᱛᱟᱱ ᱨᱮ ᱡᱳᱨᱫᱟᱨ ᱟᱜᱷᱟᱛ ᱦᱩᱭ ᱟᱠᱟᱱᱟ᱾ ᱟᱨ ᱱᱚᱣᱟ ᱟᱜᱷᱟᱛ ᱦᱤᱡᱩᱜ ᱠᱟᱱ ᱥᱚᱢᱚᱭ ᱨᱮ ᱟᱨᱦᱚᱸ ᱰᱷᱮᱨᱚᱜᱼᱟ ᱢᱮᱱᱛᱮ ᱵᱩᱡᱷᱟᱹᱣ ᱧᱟᱢᱚᱜ ᱠᱟᱱᱟ᱾ ᱱᱤᱛᱚᱝ ᱦᱚᱸ ᱥᱳᱥᱟᱞ ᱢᱤᱰᱤᱭᱟ ᱨᱮ ᱱᱚᱣᱟ ᱴᱨᱮᱱᱰᱤᱝ ᱨᱮᱜᱮ ᱪᱟᱹᱞᱩ ᱟᱠᱟᱱᱟ ᱫᱚ ᱢᱚᱧᱡᱩ ᱢᱩᱨᱢᱩᱣᱟᱜ ᱥᱮᱨᱮᱧ ᱵᱚ ᱵᱚᱭᱠᱚᱴᱟ᱾ ᱢᱚᱧᱡᱩ ᱢᱩᱨᱢᱩ ᱡᱟᱦᱟᱸ ᱫᱚ ᱤᱥᱟᱭ ᱫᱷᱚᱨᱚᱢ ᱠᱚ ᱦᱟᱛᱟᱣ ᱟᱠᱟᱫᱼᱟ ᱠᱚ, ᱯᱩᱨᱟᱹ ᱯᱚᱨᱤᱵᱟᱨ ᱟᱠᱚ ᱤᱥᱟᱭ ᱫᱷᱚᱨᱚᱢ ᱠᱚ ᱦᱟᱛᱟᱣ ᱟᱠᱟᱫᱼᱟ᱾ ᱢᱮᱱᱫᱚ ᱢᱤᱥᱤᱱᱟᱨᱤ ᱥᱠᱩᱞ ᱨᱮ ᱚᱞᱚᱜ ᱠᱟᱱ ᱛᱟᱦᱮᱸ ᱫᱚᱭ, ᱚᱸᱰᱮ ᱠᱷᱚᱱᱟᱜ ᱜᱮ ᱟᱡᱟᱜ ᱥᱮᱨᱮᱧ ᱨᱮᱱᱟᱝ ᱤᱱᱴᱟᱨᱮᱥᱴ ᱛᱟᱭ ᱰᱷᱮᱨ ᱞᱮᱱᱟ, ᱪᱮ ᱥᱮᱨᱮᱧ ᱚᱸᱰᱮ ᱠᱷᱚᱱ ᱜᱮ ᱥᱮᱨᱮᱧ ᱥᱮᱨᱮᱧ ᱛᱮ ᱱᱤᱛᱚᱝ ᱯᱷᱮᱢᱚᱥ ᱥᱤᱝᱜᱚᱨ ᱵᱷᱩᱨᱮ ᱥᱮᱴᱮᱨ ᱞᱮᱱᱟ᱾ ᱢᱮᱱᱠᱷᱟᱱ ᱱᱚᱣᱟ ᱢᱤᱫᱴᱟᱝ ᱠᱚᱱᱴᱨᱳᱵᱷᱟᱨᱥᱤ ᱠᱷᱟᱱ ᱜᱮ ᱟᱡᱟᱜ ᱥᱮᱨᱮᱧ ᱢᱩᱵᱷᱤ ᱠᱷᱚᱱ ᱦᱚᱸᱠᱚ ᱟᱛᱚᱢ ᱠᱮᱜᱼᱟ ᱟᱨ ᱱᱤᱛᱚᱝ ᱴᱨᱮᱱᱰ ᱦᱚᱸ ᱪᱟᱹᱞᱩ ᱟᱠᱟᱱ ᱜᱮᱭᱟ ᱫᱚ ᱢᱚᱧᱡᱩ ᱢᱩᱨᱢᱩᱣᱟᱜ ᱥᱮᱨᱮᱧ ᱵᱚ ᱵᱚᱭᱠᱚᱴᱟ ᱢᱮᱱᱛᱮ᱾ ᱦᱤᱡᱩᱜ ᱠᱟᱱ ᱥᱚᱢᱚᱭ ᱨᱮ ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ ᱫᱚ ᱢᱚᱧᱡᱩ ᱢᱩᱨᱢᱩ ᱟᱡᱟᱜ ᱥᱮᱨᱮᱧ ᱠᱮᱨᱤᱭᱚᱨ ᱪᱮᱛᱟᱱ ᱨᱮ ᱚᱠᱟ ᱞᱮᱠᱟᱱ ᱯᱨᱚᱵᱷᱟᱵᱽ ᱦᱤᱡᱩᱜ ᱠᱟᱱᱟ᱾